ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱥᱟᱞᱟᱜ ᱛᱮ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ ᱟᱵᱚ ᱠᱚ ᱛᱟᱞᱟᱨᱮ ᱢᱤᱫ ᱧᱩᱛᱩᱢᱟᱱ ᱥᱮᱨᱮᱧ ᱥᱤᱠᱟᱹᱨᱤᱭᱟᱹ ᱱᱤᱛᱚᱜ ᱵᱟᱹᱱᱩᱜ ᱠᱟᱜ ᱠᱤᱱᱟ᱾ ᱧᱩᱛᱩᱢ ᱛᱟᱹᱠᱤᱱ ᱫᱚ ᱦᱩᱭᱩᱜ ᱠᱟᱱᱟ ᱯᱨᱮᱢᱥᱤᱞᱟ ᱦᱟᱸᱥᱫᱟ, ᱟᱨ ᱩᱱᱠᱤᱱ ᱫᱚ ᱡᱷᱟᱲᱠᱷᱚᱸᱰ ᱫᱤᱥᱚᱢ ᱨᱮᱱ᱾ ᱟᱹᱰᱤ ᱫᱩᱠ ᱵᱩᱡᱷᱟᱹᱜ ᱠᱟᱱᱟ, ᱟᱹᱰᱤ ᱠᱚᱢ ᱩᱢᱮᱨ ᱨᱮ ᱩᱱᱠᱤᱱ ᱠᱤᱱ ᱥᱟᱦᱟ ᱥᱟᱺᱜᱤᱧ ᱮᱱᱟ᱾ ᱫᱷᱩᱲᱤ ᱫᱷᱟᱹᱨᱛᱤ ᱵᱟᱹᱜᱤ ᱠᱟᱛᱮ ᱵᱚᱸᱜᱟ ᱫᱤᱥᱚᱢ ᱛᱮᱠᱤᱱ ᱥᱮᱱ ᱮᱱᱟ᱾ ᱟᱫᱚ ᱱᱚᱝᱠᱟᱱ ᱟᱡᱟᱨ ᱨᱮᱠᱤᱱ ᱯᱟᱲᱟᱣ ᱞᱮᱱᱟ, ᱱᱚᱝᱠᱟᱱ ᱵᱮᱢᱟᱨ ᱟᱡᱟᱨ ᱨᱮ, ᱡᱟᱦᱟᱸ ᱫᱚ ᱵᱮᱥᱚᱜ ᱥᱮᱱ ᱢᱟ ᱵᱟᱭ ᱞᱟᱹᱭ ᱞᱮᱜᱼᱟᱭ, ᱛᱟᱹᱦᱩᱸ ᱠᱚᱱᱰᱤᱥᱚᱱ ᱠᱨᱤᱴᱤᱠᱟᱞ ᱮᱱ ᱛᱟᱹᱠᱤᱱᱟ᱾ ᱟᱫᱚ ᱡᱟᱦᱟᱸ ᱨᱤᱯᱳᱨᱴ ᱠᱚᱨᱮ ᱠᱷᱚᱡ ᱵᱟᱲᱟᱭᱚᱜ ᱠᱟᱱᱟ, ᱛᱤᱱᱟᱹᱜ ᱥᱟᱹᱨᱤ ᱛᱤᱱᱟᱹᱜ ᱠᱷᱟᱹᱞᱤ ᱦᱟᱸᱜ ᱵᱟᱲᱟᱭ ᱵᱟᱹᱱᱩᱜᱼᱟ, ᱢᱮᱱᱠᱷᱟᱱ ᱨᱤᱯᱳᱨᱴ ᱠᱚ ᱵᱷᱟᱭᱨᱟᱞ ᱵᱟᱲᱟᱜ ᱠᱟᱱᱟ, ᱩᱱᱠᱤᱱ ᱫᱚ ᱪᱮᱛᱟ ᱮᱰᱥ ᱵᱮᱢᱟᱨ ᱨᱮᱠᱤᱱ ᱯᱟᱲᱟᱣ ᱞᱮᱱᱟ᱾ ᱛᱤᱱᱟᱹᱜ ᱥᱟᱹᱨᱤ ᱛᱤᱱᱟᱹᱜ ᱮᱲᱮ ᱚᱱᱟ ᱫᱚ ᱦᱟᱸᱜ ᱵᱟᱹᱞᱤᱧ ᱵᱟᱲᱟᱭᱟ, ᱨᱤᱯᱳᱨᱴ ᱧᱮᱞ ᱠᱟᱛᱮᱫ ᱜᱮ ᱦᱟᱸᱜ ᱞᱤᱧ ᱞᱟᱹᱭᱮᱜᱼᱟ᱾ ᱢᱤᱫᱴᱮᱱ ᱥᱠᱨᱤᱱᱥᱚᱴ ᱞᱤᱧ ᱫᱮᱠᱷᱟᱣ ᱟᱯᱮ ᱠᱟᱱ ᱛᱟᱵᱚᱱᱟ, ᱱᱚᱜᱼᱚᱭ ᱱᱚᱣᱟ ᱢᱤᱫᱴᱮᱱ ᱨᱤᱯᱳᱨᱴ ᱨᱮᱱᱟᱜ᱾ ᱛᱚ ᱱᱚᱣᱟ ᱨᱮ ᱡᱟᱦᱟᱸ ᱞᱮᱠᱟ ᱴᱮᱥᱴ ᱞᱮᱜᱼᱟ ᱠᱤᱱ ᱩᱱᱠᱤᱱ, ᱧᱩᱛᱩᱢ ᱚᱞ ᱟᱠᱟᱱᱟ ᱯᱨᱮᱢᱥᱤᱞᱟ ᱦᱟᱸᱥᱫᱟ, 24 ᱵᱚᱪᱷᱚᱨ ᱩᱢᱮᱨ᱾ ᱰᱚᱠᱴᱚᱨ ᱨᱩᱵᱮᱱ ᱦᱮᱢᱵᱨᱚᱢ ᱛᱤᱠᱤᱱᱟᱜ ᱰᱟᱭᱜᱱᱳᱥᱤᱥ ᱥᱮᱱᱴᱟᱨ ᱨᱮᱠᱤᱱ ᱴᱮᱥᱴ ᱦᱚᱪᱚ ᱞᱮᱜᱼᱟ, HIV 1 reactive ᱮ ᱫᱮᱠᱷᱟᱣ ᱠᱟᱜᱼᱟᱭ, HIV 2 ᱱᱚᱱ ᱨᱤᱭᱟᱠᱴᱤᱵᱷ ᱮ ᱫᱮᱠᱷᱟᱣ ᱠᱟᱜᱼᱟᱭ᱾ ᱤᱱᱟᱹ ᱛᱟᱭᱚᱢ ᱟᱨ ᱢᱤᱫᱴᱟᱝ ᱧᱮᱞ ᱫᱟᱲᱮᱭᱟᱜ ᱠᱟᱱ ᱛᱟᱵᱚᱱᱟᱯᱮ, HBsAg, ᱱᱚᱣᱟ ᱦᱚᱸ ᱨᱤᱭᱟᱠᱴᱤᱵᱷ ᱮ ᱫᱮᱠᱷᱟᱣ ᱠᱟᱜᱼᱟᱭ᱾ ᱢᱮᱱ ᱫᱚ ᱵᱟᱝ ᱞᱟᱹᱭᱚᱜᱚᱜᱼᱟ ᱱᱚᱣᱟ ᱨᱤᱭᱟᱠᱴᱤᱵᱷ ᱧᱮᱞ ᱠᱟᱛᱮ ᱡᱮ ᱱᱩᱠᱤᱱᱟᱜ ᱵᱚᱰᱤ ᱨᱮ HIV virus ᱠᱤᱱ ᱛᱟᱦᱮᱸ ᱠᱟᱱᱟ ᱢᱮᱱᱛᱮ, ᱵᱟᱝ ᱞᱟᱹᱭᱚᱜᱚᱜᱼᱟ᱾ ᱦᱩᱭ ᱫᱟᱲᱮᱭᱟᱜᱼᱟ ᱚᱱᱟ ᱴᱮᱥᱴ ᱚᱠᱛᱚ ᱚᱱᱠᱟᱱᱟᱜ ᱠᱤᱪᱷᱩ ᱦᱟᱸᱜ ᱚᱱᱟ ᱵᱞᱟᱰ ᱨᱮ ᱢᱮᱱᱟᱜ ᱠᱟᱜᱼᱟ, ᱡᱟᱦᱟᱸ ᱠᱷᱟᱹᱛᱤᱨ ᱟᱠᱚᱣᱟᱜ ᱚᱱᱟ ᱴᱮᱥᱴ ᱨᱮᱱᱟᱜ ᱡᱟᱦᱟᱸ ᱡᱟᱦᱟᱸ ᱠᱮᱢᱤᱠᱟᱞ ᱠᱚ ᱢᱮᱥᱟᱜᱼᱟ, ᱚᱱᱟ ᱠᱚ ᱨᱤᱭᱟᱠᱥᱚᱱ ᱟᱠᱟᱱᱟ ᱟᱹᱠᱤᱱᱟᱜ ᱵᱞᱟᱰ ᱥᱟᱞᱟᱜ᱾ ᱛᱚ ᱱᱚᱣᱟ ᱫᱚ ᱦᱟᱸᱜ ᱯᱨᱤᱞᱤᱢᱤᱱᱟᱨᱤ ᱥᱴᱮᱡᱽ ᱠᱟᱱᱟ, ᱢᱮᱱᱫᱚ ᱯᱩᱭᱞᱩ ᱥᱴᱮᱡᱽ ᱠᱟᱱᱟ᱾ ᱱᱚᱣᱟ ᱨᱤᱯᱳᱨᱴ ᱧᱮᱞ ᱠᱟᱛᱮ ᱫᱚ ᱢᱤᱫ ᱦᱚᱲ ᱵᱟᱵᱚᱱ ᱢᱮᱱ ᱫᱟᱲᱮᱭᱟᱭᱟ ᱩᱱᱤ ᱫᱚ ᱮᱰᱥ ᱯᱮᱥᱮᱱᱴ ᱠᱟᱱᱟᱭ ᱢᱮᱱᱛᱮ᱾ ᱟᱨᱦᱚᱸ ᱟᱭᱢᱟ ᱜᱟᱱ ᱴᱮᱥᱴ ᱨᱮᱱᱟᱜ ᱢᱮᱱᱟᱜ ᱠᱟᱜᱼᱟ, ᱟᱫᱚ ᱚᱱᱟ ᱠᱚ ᱨᱤᱯᱳᱨᱴ ᱢᱟ ᱟᱵᱚ ᱴᱷᱮᱱ ᱵᱟᱹᱱᱩᱜᱼᱟ᱾ ᱱᱚᱣᱟ ᱜᱮ ᱯᱷᱟᱭᱱᱟᱞ ᱨᱤᱯᱳᱨᱴ, ᱚᱱᱟ ᱫᱚ ᱵᱟᱵᱚᱱ ᱞᱟᱹᱭ ᱫᱟᱲᱮᱭᱟᱜᱼᱟ᱾ ᱨᱤᱯᱷᱟᱨᱮᱱᱥ ᱵᱷᱮᱞᱩ ᱠᱚᱨᱮ ᱡᱟᱦᱟᱸ ᱞᱮᱠᱟ ᱚᱞ ᱟᱠᱟᱱᱟ ᱱᱚᱱ ᱨᱤᱭᱟᱠᱴᱤᱵᱷ, ᱛᱚ ᱨᱤᱭᱟᱠᱥᱚᱱ ᱟᱠᱟᱱᱟ ᱚᱱᱟ ᱴᱮᱥᱴ, ᱢᱮᱱᱠᱷᱟᱱ ᱵᱷᱟᱭᱨᱟᱥ ᱫᱚ ᱟᱹᱣᱨᱤ ᱠᱚ ᱧᱟᱢᱮᱭᱟ᱾ ᱟᱫᱚ ᱟᱨ ᱵᱟᱫ ᱵᱟᱹᱠᱤ ᱴᱮᱥᱴ ᱨᱮᱱᱟᱜ ᱡᱩᱫᱤ ᱨᱤᱯᱳᱨᱴ ᱠᱚ ᱵᱟᱲᱟᱭ ᱠᱚᱜᱼᱟ, ᱛᱚᱵᱮ ᱟᱹᱞᱤᱧ ᱦᱚᱸᱞᱤᱧ ᱞᱟᱹᱭ ᱫᱟᱲᱮ ᱠᱮᱭᱟ ᱱᱩᱠᱤᱱ ᱫᱚ ᱮᱰᱥ ᱵᱮᱢᱟᱨ ᱛᱮᱠᱤᱱ ᱵᱚᱸᱜᱟ ᱛᱟᱞᱟᱭᱮᱱᱟ, ᱵᱟᱠᱷᱟᱡ ᱫᱚ ᱮᱰᱥ ᱟᱡᱟᱨ ᱨᱮᱠᱤᱱ ᱯᱟᱲᱟᱣ ᱞᱮᱱᱟ ᱢᱮᱱᱛᱮ᱾ ᱟᱹᱞᱤᱧ ᱠᱚᱱᱯᱷᱟᱨᱢ ᱵᱟᱹᱞᱤᱧ ᱞᱟᱹᱭ ᱫᱟᱲᱮᱭᱟᱜ ᱠᱟᱱᱟ, ᱮᱴᱟᱜ ᱴᱮᱥᱴ ᱵᱟᱹᱱᱩᱜ ᱠᱟᱜᱼᱟ, ᱮᱴᱟᱜ ᱨᱤᱯᱳᱨᱴ ᱠᱚ ᱵᱟᱹᱱᱩᱜ ᱠᱟᱜᱼᱟ᱾ ᱯᱩᱭᱞᱩ ᱨᱤᱯᱳᱨᱴ ᱠᱟᱱᱟ, ᱯᱩᱭᱞᱩ ᱨᱤᱯᱳᱨᱴ ᱛᱮ ᱠᱚᱱᱯᱷᱟᱨᱢ ᱵᱟᱝ ᱞᱟᱹᱭᱚᱜᱚᱜᱼᱟ᱾ ᱟᱨ ᱱᱚᱣᱟ ᱨᱤᱯᱳᱨᱴ ᱨᱮ ᱚᱠᱟ ᱨᱮᱦᱚᱸ ᱵᱟᱝ ᱚᱞ ᱟᱠᱟᱱᱟ HIV virus ᱢᱮᱱᱟᱭᱟ ᱢᱮᱱᱛᱮ᱾ ᱨᱤᱭᱮᱠᱥᱚᱱ ᱟᱠᱟᱱᱟ, ᱵᱟᱴ ᱢᱮᱱᱟᱭᱟ ᱢᱮᱱᱛᱮ ᱠᱚᱱᱯᱷᱟᱨᱢ ᱵᱟᱝ ᱚᱞ ᱟᱠᱟᱱᱟ᱾ ᱛᱚ ᱟᱭᱢᱟ ᱜᱟᱱ ᱥᱳᱥᱟᱞ ᱢᱤᱰᱤᱭᱟ ᱠᱚᱨᱮ ᱟᱹᱪᱩᱨ ᱵᱟᱲᱟᱜ ᱠᱟᱱᱟ ᱱᱚᱝᱠᱟ, ᱩᱱᱠᱤᱱ ᱚᱱᱟ ᱵᱮᱢᱟᱨ ᱛᱮᱠᱤᱱ ᱯᱟᱲᱟᱣ ᱞᱮᱱᱟ, ᱚᱱᱟ ᱵᱮᱢᱟᱨ ᱠᱷᱟᱹᱛᱤᱨ ᱛᱮᱠᱤᱱ ᱥᱟᱦᱟ ᱥᱟᱺᱜᱤᱧ ᱮᱱᱟ᱾ ᱟᱫᱚ ᱱᱚᱣᱟ ᱢᱟ ᱦᱟᱸᱜ ᱠᱚᱱᱯᱷᱟᱨᱢ ᱵᱟᱹᱱᱩᱜ ᱠᱟᱜ, ᱚᱱᱟ ᱠᱷᱟᱹᱛᱤᱨ ᱩᱱᱠᱤᱱ ᱟᱹᱞᱤᱧ ᱯᱟᱦᱴᱟ ᱛᱮᱫᱚ ᱦᱟᱸᱜ ᱵᱟᱹᱞᱤᱧ ᱫᱳᱥᱮᱫ ᱠᱤᱱᱟ ᱡᱮ ᱩᱱᱠᱤᱱ ᱚᱱᱟ ᱵᱮᱢᱟᱨ ᱠᱤᱱ ᱯᱟᱲᱟᱣ ᱞᱮᱱᱟ᱾ ᱟᱭᱢᱟ ᱜᱟᱱ ᱮᱴᱟᱜ ᱵᱮᱢᱟᱨ ᱠᱚᱦᱚᱸ ᱦᱩᱭ ᱫᱟᱲᱮᱭᱟᱜᱼᱟ, ᱵᱟᱝ ᱵᱮᱥ ᱟᱠᱟᱱᱟ᱾ ᱟᱨ ᱡᱟᱦᱟᱸ ᱵᱮᱢᱟᱨ ᱠᱟᱛᱷᱟ ᱠᱚ ᱞᱟᱹᱭᱮᱜᱼᱟ, ᱚᱱᱟ ᱨᱮᱱᱟᱜ ᱵᱟᱨ ᱯᱮ ᱞᱟᱹᱭᱤᱱ ᱞᱤᱧ ᱞᱟᱹᱭ ᱧᱚᱜᱟ, ᱟᱹᱠᱤᱱ ᱠᱷᱟᱹᱛᱤᱨ ᱫᱚ ᱵᱟᱝᱟ, ᱥᱳᱥᱟᱭᱴᱤ ᱠᱷᱟᱹᱛᱤᱨ᱾ ᱱᱚᱣᱟ ᱢᱤᱫᱴᱮᱱ ᱱᱚᱝᱠᱟ ᱚᱠᱟ ᱞᱮᱠᱟᱱ ᱵᱮᱢᱟᱨ ᱠᱟᱱᱟ, ᱡᱮᱦᱮᱛᱩ ᱚᱱᱟ ᱨᱤᱯᱳᱨᱴ ᱦᱮᱡ ᱟᱠᱟᱱᱟ, ᱚᱱᱟ ᱴᱮᱥᱴ ᱨᱤᱯᱳᱨᱴ, HIV ᱵᱮᱢᱟᱨ ᱫᱚ ᱱᱚᱝᱠᱟᱱᱟᱜ ᱠᱟᱱᱟ, HIV virus ᱥᱮ ᱱᱚᱝᱠᱟᱱᱟᱭ᱾ ᱟᱫᱚ ᱜᱤᱫᱽᱨᱟᱹ ᱠᱷᱚᱱ ᱡᱚᱠᱷᱚᱱ ᱦᱟᱸᱜ ᱚᱞ ᱯᱟᱲᱦᱟᱣ ᱠᱟᱛᱮᱫ ᱦᱟᱸᱜ ᱟᱞᱮ ᱦᱚᱸᱞᱮ ᱵᱟᱲᱟᱭ ᱵᱟᱲᱟ ᱠᱟᱜ ᱜᱮᱭᱟ, ᱟᱞᱮ ᱦᱚᱸᱠᱚ ᱞᱟᱹᱭ ᱠᱟᱜ ᱞᱮ ᱜᱮᱭᱟ ᱦᱟᱸᱜ ᱢᱟᱥᱴᱟᱨ ᱠᱚ, ᱡᱮ HIV virus ᱫᱚ ᱟᱹᱰᱤ ᱰᱮᱧᱡᱟᱨ ᱵᱷᱟᱭᱨᱟᱥ ᱠᱟᱱᱟᱭ᱾ ᱩᱱᱤ ᱡᱩᱫᱤ ᱡᱟᱦᱟᱸᱭᱟᱜ ᱵᱚᱰᱤ ᱨᱮ ᱧᱟᱢᱚᱜᱼᱟᱭ, ᱩᱱᱤ ᱫᱚ ᱦᱟᱸᱜ ᱮᱰᱥ ᱯᱮᱥᱮᱱᱴ ᱵᱚᱱ ᱢᱮᱛᱟᱭ ᱠᱟᱱᱟ, ᱮᱰᱥ ᱵᱮᱢᱟᱨ ᱨᱮ ᱩᱱᱤ ᱫᱚ ᱦᱟᱸᱜ ᱮ ᱞᱮᱠᱷᱟᱜ ᱠᱟᱱᱟᱭ᱾ ᱟᱨ ᱮᱰᱥ ᱯᱮᱥᱮᱱᱴ ᱦᱚᱲ ᱫᱚ ᱵᱟᱧᱪᱟᱜ ᱨᱮᱱᱟᱜ ᱞᱤᱢᱤᱴ ᱫᱚ ᱵᱟᱝ ᱛᱟᱦᱮᱱᱟ᱾ ᱚᱠᱚᱭ ᱛᱟᱨ 2 ᱵᱚᱪᱷᱚᱨ ᱨᱮᱦᱚᱸᱭ ᱵᱚᱸᱜᱟ ᱛᱟᱞᱟᱜ ᱜᱮᱭᱟᱭ, 3 ᱵᱚᱪᱷᱚᱨ ᱨᱮᱦᱚᱸᱭ ᱵᱚᱸᱜᱟ ᱛᱟᱞᱟᱜ ᱜᱮᱭᱟᱭ, ᱚᱠᱚᱭ ᱠᱚ ᱛᱟᱨ 5 ᱵᱚᱪᱷᱚᱨ ᱦᱚᱸ ᱞᱟᱜᱟᱣ ᱟᱠᱚ ᱜᱮᱭᱟ, 10 ᱵᱚᱪᱷᱚᱨ ᱦᱚᱸ ᱞᱟᱜᱟᱣ ᱟᱠᱚ ᱜᱮᱭᱟ᱾ ᱵᱟᱧᱪᱟᱜ ᱨᱮᱱᱟᱜ ᱞᱤᱢᱤᱴ ᱵᱟᱝ ᱛᱟᱦᱮᱱᱟ᱾ ᱟᱵᱚ ᱵᱟᱵᱚᱱ ᱞᱟᱹᱭ ᱫᱟᱲᱮᱭᱟᱜᱼᱟ, "ᱱᱩᱭ ᱫᱚ ᱟᱹᱰᱤ ᱫᱤᱱᱮ ᱵᱟᱧᱪᱟᱜᱼᱟᱭ, ᱦᱚᱸ, ᱤᱧ ᱫᱚ ᱵᱟᱹᱧ ᱪᱤᱠᱟᱹᱜᱼᱟ", ᱚᱱᱠᱟ ᱫᱚ ᱵᱟᱝᱟ᱾ ᱵᱟᱝᱟ, ᱞᱤᱢᱤᱴ ᱟᱫᱚ ᱵᱟᱝ ᱛᱟᱦᱮᱱᱟ᱾ ᱠᱚᱱᱯᱷᱟᱨᱢᱚᱜᱼᱟ ᱱᱚᱣᱟ ᱡᱮ ᱟᱢᱟᱜ ᱵᱚᱰᱤ ᱨᱮ ᱢᱮᱱᱟᱭ ᱢᱟᱱᱮ ᱟᱢ ᱫᱚ ᱦᱟᱸᱜ ᱮᱢ ᱜᱩᱡᱩᱜ ᱜᱮᱭᱟ᱾ ᱱᱚᱜᱼᱚᱭ ᱱᱚᱣᱟ ᱢᱤᱫᱴᱟᱝ 99% ᱠᱚᱱᱯᱷᱟᱨᱢᱚᱜᱼᱟ᱾ 100% ᱫᱚ ᱵᱟᱹᱧ ᱞᱟᱹᱭᱟ, 99%᱾ ᱡᱟᱦᱟᱸ ᱤᱧ ᱦᱟᱸᱜ ᱤᱧ ᱵᱟᱲᱟᱭ ᱵᱟᱲᱟ ᱠᱟᱜᱼᱟ, ᱨᱤᱥᱟᱨᱪ ᱵᱟᱲᱟ ᱠᱟᱛᱮᱫ, ᱯᱟᱲᱦᱟᱣ ᱵᱟᱲᱟ ᱠᱟᱛᱮᱫ, ᱡᱟᱦᱟᱸ ᱠᱚᱠᱚ ᱞᱟᱹᱭ ᱵᱟᱲᱟ ᱠᱟᱜ ᱞᱮ, ᱚᱱᱟ ᱟᱫᱷᱟᱨ ᱛᱮ ᱦᱟᱸᱜ ᱤᱧ ᱞᱟᱹᱭᱮᱜᱼᱟ᱾ ᱟᱫᱚ ᱚᱱᱟᱜᱮ, ᱱᱚᱣᱟ ᱵᱮᱢᱟᱨ ᱫᱚ ᱟᱹᱰᱤ ᱰᱮᱧᱡᱟᱨ ᱜᱮᱭᱟ, ᱢᱮᱰᱤᱥᱤᱱ ᱠᱚᱢᱟ ᱚᱱᱠᱟ ᱢᱟ ᱦᱟᱸᱜ ᱵᱟᱹᱱᱩᱜ ᱠᱟᱜᱼᱟ᱾ ᱟᱫᱚ ᱚᱱᱮ ᱯᱩᱭᱞᱩ ᱥᱴᱮᱡᱽ ᱨᱮ ᱡᱟᱦᱟᱸᱭ ᱠᱚ ᱧᱟᱢ ᱠᱚᱣᱟ, ᱚᱱᱟ ᱠᱚᱫᱚ ᱠᱚᱱᱴᱨᱳᱞ ᱜᱟᱱᱚᱜ ᱜᱮᱭᱟ, ᱠᱚᱱᱴᱨᱳᱞ ᱜᱟᱱᱚᱜᱼᱟ, ᱢᱮᱱᱠᱷᱟᱱ ᱵᱮᱥ ᱫᱚ ᱵᱟᱝ ᱜᱟᱱᱚᱜᱼᱟ, ᱠᱚᱱᱴᱨᱳᱞ ᱜᱟᱱᱚᱜᱼᱟ᱾ ᱟᱫᱚ ᱢᱮᱠᱥᱤᱢᱟᱢ ᱫᱚ ᱱᱚᱣᱟ ᱵᱮᱢᱟᱨ ᱫᱚ ᱱᱚᱣᱟ ᱠᱷᱟᱹᱛᱤᱨ ᱦᱩᱭᱩᱜᱼᱟ, ᱢᱮᱠᱥᱤᱢᱟᱢ ᱡᱟᱹᱥᱛᱤ ᱠᱚ ᱞᱟᱹᱭᱟ ᱡᱮ ᱚᱥᱩᱨᱚᱠᱠᱷᱤᱛ ᱡᱳᱣᱱᱚ ᱥᱚᱢᱯᱚᱨᱠᱚ, ᱢᱮᱱᱫᱚ ᱱᱚᱜᱼᱚᱭ ᱡᱮ ᱫᱩᱞᱟᱹᱲ ᱥᱟᱹᱜᱟᱹᱭ, ᱢᱮᱫ ᱡᱟᱹᱯᱤᱫ ᱟᱛᱮᱫ ᱡᱟᱦᱟᱸ ᱫᱩᱞᱟᱹᱲ ᱥᱟᱹᱜᱟᱹᱭ ᱵᱚᱱ ᱡᱚᱲᱟᱣᱟ᱾ ᱫᱷᱚᱨᱚ ᱡᱮ ᱠᱚᱲᱟ ᱠᱮᱥ ᱨᱤᱧ ᱞᱟᱹᱭᱟ, 50ᱴᱤ ᱠᱩᱲᱤ ᱥᱟᱞᱟᱜ ᱫᱩᱞᱟᱹᱲ ᱥᱟᱹᱜᱟᱹᱭ ᱡᱚᱲᱟᱣ ᱠᱟᱜᱼᱟᱭ, 50 ᱞᱳᱠ ᱥᱟᱞᱟᱜ ᱥᱟᱹᱜᱟᱹᱭ ᱢᱮᱱᱟᱜ ᱛᱟᱭᱟ, 50ᱴᱤ ᱵᱟᱹᱦᱩ ᱛᱟᱭ᱾ ᱛᱚ ᱦᱩᱭ ᱫᱟᱲᱮᱭᱟᱜᱼᱟ ᱚᱱᱠᱟᱱ ᱠᱮᱥ ᱨᱮ ᱩᱱᱤ ᱮᱰᱥ ᱵᱮᱢᱟᱨ ᱧᱟᱢᱮᱭᱟ᱾ ᱠᱩᱲᱤ ᱠᱮᱥ ᱨᱮ ᱚᱱᱠᱟᱜᱮ ᱠᱩᱲᱤ ᱦᱚᱸ ᱡᱩᱫᱤ ᱚᱱᱠᱟᱜᱮ ᱟᱭᱢᱟ ᱜᱟᱱ ᱦᱚᱲ ᱥᱟᱞᱟᱜ ᱡᱩᱫᱤ ᱚᱱᱠᱟ ᱫᱩᱞᱟᱹᱲ ᱥᱟᱹᱜᱟᱹᱭ ᱵᱮᱱᱟᱣ ᱠᱟᱜᱼᱟᱭ, ᱦᱟᱹᱱᱤᱭᱟᱜ ᱵᱞᱚᱰ, ᱱᱟᱹᱭᱟᱜ ᱵᱞᱚᱰ, ᱟᱹᱰᱤ ᱜᱟᱱ ᱦᱚᱲ ᱵᱞᱚᱰ ᱢᱤᱠᱥᱤᱝᱚᱜ ᱠᱷᱟᱱ, ᱚᱱᱟ ᱠᱮᱥ ᱨᱮᱦᱚᱸ ᱮᱰᱥ ᱵᱮᱢᱟᱨ ᱧᱟᱧᱟᱢ ᱜᱮᱭᱟ᱾ ᱱᱚᱣᱟ ᱫᱚ ᱢᱤᱫᱴᱟᱝ ᱢᱮᱠᱥᱤᱢᱟᱢ᱾ ᱟᱨ ᱮᱴᱟᱜᱟᱜ ᱫᱚ ᱟᱭᱢᱟ ᱜᱟᱱ ᱠᱟᱨᱚᱱ ᱢᱮᱱᱟᱜ ᱟᱠᱟᱫᱼᱟ, ᱡᱟᱦᱟᱸ ᱞᱮᱠᱟ ᱢᱤᱫᱴᱟᱝ ᱥᱩᱭ ᱛᱮ ᱡᱩᱫᱤ ᱟᱹᱰᱤ ᱜᱟᱱ ᱦᱚᱲ ᱠᱚ ᱯᱟᱹᱴᱤᱜ ᱠᱷᱟᱱ, ᱚᱱᱠᱟ ᱛᱮᱦᱚᱸ ᱧᱟᱧᱟᱢ ᱜᱮᱭᱟ᱾ ᱟᱨ ᱡᱩᱫᱤ ᱯᱨᱮᱜᱱᱮᱱᱴ ᱠᱚᱜᱼᱟᱭ ᱡᱟᱦᱟᱸᱭ ᱵᱟᱹᱦᱩ ᱠᱩᱲᱤ, ᱩᱱᱤ ᱜᱤᱫᱽᱨᱟᱹ ᱦᱚᱸ ᱮᱰᱥ ᱧᱟᱢ ᱨᱮᱱᱟᱜ ᱪᱟᱱᱥ ᱢᱮᱱᱟᱜ ᱟᱠᱟᱫᱼᱟ, ᱡᱩᱫᱤ ᱦᱟᱸᱜ ᱟᱡ ᱟᱭᱳ ᱧᱟᱢ ᱠᱟᱭᱟ, ᱛᱚᱵᱮ ᱫᱚ ᱜᱚᱨᱵᱷᱟᱵᱚᱥᱛᱷᱟ ᱨᱮ ᱡᱟᱦᱟᱸᱭ ᱜᱤᱫᱽᱨᱟᱹ ᱦᱟᱨᱟᱜ ᱠᱟᱱᱟᱭ, ᱩᱱᱤ ᱦᱚᱸ ᱧᱟᱢᱮᱭᱟ᱾ ᱚᱱᱠᱟ ᱵᱞᱚᱰ ᱴᱩ ᱵᱞᱚᱰ ᱚᱱᱟ ᱫᱚ ᱦᱟᱸᱜ ᱪᱟᱞᱟᱜᱼᱟ᱾ ᱦᱟᱹᱱᱤᱭᱟᱜ ᱵᱞᱚᱰ ᱨᱮ ᱛᱟᱦᱮᱸ ᱠᱟᱱᱟ ᱚᱱᱟ ᱵᱷᱟᱭᱨᱟᱥ, ᱱᱟᱹᱭᱟᱜ ᱵᱞᱚᱰ ᱛᱮᱦᱚᱸ ᱪᱟᱞᱟᱜᱼᱟ᱾ ᱛᱚ ᱱᱚᱝᱠᱟ ᱦᱚᱸᱠᱚ ᱞᱟᱹᱭ ᱜᱮᱭᱟ, ᱢᱮᱱᱠᱷᱟᱱ ᱢᱮᱠᱥᱤᱢᱟᱢ ᱯᱚᱥᱤᱵᱤᱞᱤᱴᱤ ᱫᱚ ᱱᱚᱣᱟ ᱫᱚ ᱫᱩᱞᱟᱹᱲ ᱥᱟᱹᱜᱟᱹᱭ ᱠᱷᱟᱹᱛᱤᱨ ᱦᱩᱭᱩᱜᱼᱟ, ᱦᱟᱹᱱᱤ ᱱᱟᱹᱭ ᱥᱟᱞᱟᱜ ᱡᱳᱜ᱾ ᱟᱨ ᱡᱩᱫᱤ ᱢᱤᱫᱴᱟᱝ ᱮᱰᱥ ᱯᱮᱥᱮᱱᱴ ᱵᱮᱢᱟᱨ, ᱩᱱᱤ ᱥᱟᱞᱟᱜ ᱡᱩᱫᱤ ᱢᱤᱫ ᱦᱚᱲ ᱦᱚᱸ ᱟᱨ ᱢᱤᱫᱴᱟᱝ ᱵᱮᱥᱤᱡ ᱡᱩᱫᱤ ᱩᱱᱤ ᱥᱟᱞᱟᱜ ᱫᱩᱞᱟᱹᱲ ᱥᱟᱹᱜᱟᱹᱭ ᱡᱚᱲᱟᱣᱮᱫᱼᱟᱭ, ᱛᱚ ᱱᱟᱹᱭ ᱴᱷᱮᱡ ᱩᱪᱟᱹᱲᱚᱜᱼᱟ, ᱩᱱᱤ ᱵᱷᱟᱭᱨᱟᱥ ᱱᱟᱹᱭ ᱴᱷᱮᱱᱮ ᱩᱪᱟᱹᱲ ᱫᱟᱲᱮᱭᱟᱜᱼᱟ᱾ ᱚᱱᱟ ᱦᱚᱸ ᱱᱚᱣᱟ ᱨᱮᱱᱟᱜ ᱠᱟᱨᱚᱱ ᱠᱟᱱ ᱜᱮᱭᱟ᱾ ᱛᱚ ᱱᱚᱝᱠᱟ ᱞᱟᱹᱭ ᱵᱟᱲᱟᱭᱟᱠᱚ, ᱱᱚᱝᱠᱟ ᱵᱚᱦᱤ ᱠᱚᱨᱮ ᱚᱞ ᱟᱠᱟᱱᱟ, ᱱᱚᱣᱟ ᱠᱚ ᱨᱤᱥᱟᱨᱪ ᱵᱟᱲᱟ ᱠᱟᱛᱮ ᱧᱟᱢ ᱟᱠᱟᱱᱟ, ᱱᱚᱣᱟ ᱠᱷᱟᱹᱛᱤᱨ ᱮᱰᱥ ᱵᱮᱢᱟᱨ ᱫᱚ ᱟᱹᱰᱤ ᱜᱟᱱ ᱧᱟᱧᱟᱢᱟ᱾ ᱡᱟᱦᱟᱸ ᱱᱩᱠᱤᱱᱟᱜ ᱠᱟᱛᱷᱟ ᱵᱚᱱ ᱞᱟᱹᱭᱮᱜᱼᱟ, ᱯᱨᱮᱢᱥᱤᱞᱟ ᱦᱟᱸᱥᱫᱟ ᱛᱟᱹᱠᱤᱱ, ᱱᱚᱣᱟ ᱠᱮᱥ ᱨᱮᱫᱚ ᱱᱩᱠᱤᱱ ᱫᱚ ᱟᱹᱞᱤᱧ ᱯᱟᱦᱴᱟ ᱛᱮᱫᱚ ᱦᱟᱸᱜ ᱠᱚᱱᱯᱷᱟᱨᱢᱮᱥᱚᱱ ᱵᱟᱹᱱᱩᱜ ᱠᱟᱜᱼᱟ ᱡᱮ ᱱᱩᱠᱤᱱ ᱫᱚ ᱚᱱᱟ ᱵᱮᱢᱟᱨ ᱛᱮᱜᱮ ᱦᱟᱸᱜ ᱠᱤᱱ ᱟᱡᱟᱨ ᱞᱮᱱᱟ ᱢᱮᱱᱛᱮ, ᱚᱱᱟ ᱠᱷᱟᱹᱛᱤᱨ ᱜᱮ ᱦᱟᱸᱜ ᱠᱤᱱ ᱵᱚᱸᱜᱟ ᱛᱟᱞᱟᱭᱮᱱᱟ᱾ ᱪᱮᱫᱟᱜ ᱥᱮ ᱠᱷᱟᱹᱞᱤ ᱨᱤᱭᱟᱠᱴᱤᱵᱷ ᱚᱞ ᱟᱠᱟᱱᱟ, ᱤᱱᱟᱹ ᱯᱚᱨᱮ ᱢᱟ ᱪᱮᱫ ᱦᱚᱸ ᱚᱱᱠᱟ ᱵᱟᱝ ᱚᱞ ᱟᱠᱟᱱᱟ᱾ ᱤᱱᱟᱹ ᱯᱚᱨᱮᱱᱟᱜ ᱴᱮᱥᱴ ᱠᱚᱨᱮ ᱡᱩᱫᱤ ᱚᱱᱠᱟ ᱜᱮ ᱚᱞ ᱠᱚᱜᱼᱟ, ᱠᱚᱱᱯᱷᱟᱨᱢ ᱚᱞ ᱠᱚᱜ ᱠᱷᱟᱱ ᱫᱚ ᱚᱱᱟ ᱫᱚᱵᱚᱱ ᱵᱟᱲᱟᱭ ᱠᱮᱭᱟ᱾ ᱟᱫᱚ ᱫᱩᱠ ᱢᱟ ᱵᱩᱡᱷᱟᱹᱣᱮᱱᱟ᱾ ᱟᱫᱚ ᱚᱱᱟᱜᱮ ᱱᱤᱛ ᱨᱤᱱ ᱡᱩᱣᱟᱹᱱ ᱠᱚ ᱡᱩᱫᱤ ᱧᱤᱫᱟᱹ ᱵᱮᱲᱟ ᱡᱩᱫᱤ ᱩᱡᱽᱜᱩᱨᱟᱹ ᱯᱮ ᱛᱟᱦᱮᱱ ᱠᱟᱱᱟ, ᱡᱟᱦᱟᱸ ᱞᱮᱠᱟ ᱥᱴᱮᱡᱽ ᱯᱨᱳᱜᱨᱟᱢ ᱠᱚᱠᱚ ᱪᱟᱞᱟᱜ ᱠᱟᱱᱟ ᱟᱨ ᱵᱟᱝ ᱡᱟᱛᱨᱟ ᱯᱟᱛᱟ ᱠᱚ, ᱟᱭᱢᱟ ᱜᱟᱱ ᱡᱟᱛᱨᱟ ᱞᱟᱭᱤᱱ ᱨᱮᱦᱚᱸ ᱢᱮᱱᱟᱜ ᱵᱚᱱᱟ, ᱯᱷᱤᱞᱢ ᱞᱟᱭᱤᱱ ᱨᱮ ᱢᱮᱱᱟᱜ ᱵᱚᱱᱟ, ᱧᱤᱫᱟᱹ ᱩᱡᱽᱜᱩᱨᱟᱹ ᱟᱹᱰᱤ ᱜᱟᱱ ᱦᱩᱭᱩᱜᱼᱟ, ᱚᱱᱟ ᱵᱷᱤᱛᱤᱨ ᱨᱮ ᱟᱹᱞᱤᱧ ᱦᱚᱸ ᱢᱮᱱᱟᱜ ᱟᱠᱟᱫ ᱞᱤᱧᱟ᱾ ᱟᱫᱚ ᱪᱮᱫ ᱪᱤᱠᱟᱹᱜᱼᱟ, ᱧᱤᱫᱟᱹ ᱩᱡᱽᱜᱩᱨᱟᱹ ᱠᱷᱟᱹᱛᱤᱨ ᱦᱚᱸ ᱵᱚᱰᱤ ᱨᱮᱥᱴ ᱵᱟᱭ ᱧᱟᱢᱟ, ᱚᱱᱟ ᱤᱫᱤ ᱠᱟᱛᱮ ᱦᱚᱸ ᱟᱭᱢᱟ ᱜᱟᱱ ᱵᱮᱢᱟᱨ ᱦᱚᱸ ᱧᱟᱧᱟᱢ ᱜᱮᱭᱟ᱾ ᱵᱚᱰᱤ ᱡᱩᱫᱤ ᱨᱮᱥᱴ ᱵᱟᱭ ᱧᱟᱢᱟᱭ, ᱥᱟᱯᱷᱤᱥᱤᱭᱮᱱᱴ ᱡᱟᱹᱯᱤᱫ ᱡᱩᱫᱤ ᱵᱟᱭ ᱧᱟᱢ ᱞᱮᱜᱼᱟᱭ ᱥᱮ, ᱛᱮᱦᱮᱧ ᱦᱚᱸ ᱯᱨᱳᱜᱨᱟᱢ, ᱜᱟᱯᱟ ᱦᱚᱸ ᱯᱨᱳᱜᱨᱟᱢ, ᱢᱮᱭᱟᱝ ᱦᱚᱸ ᱯᱨᱳᱜᱨᱟᱢ, ᱟᱢ ᱡᱟᱹᱯᱤᱫᱟᱢ ᱛᱤᱱ ᱨᱮ? ᱫᱤᱱ ᱵᱮᱲᱟ ᱡᱟᱹᱯᱤᱫ ᱵᱟᱭ ᱜᱟᱱᱚᱜᱼᱟ᱾ ᱵᱚᱰᱤ ᱡᱩᱫᱤ ᱨᱮᱥᱴ ᱵᱟᱭ ᱧᱟᱢᱟ, ᱚᱱᱟ ᱤᱫᱤ ᱠᱟᱛᱮ ᱦᱚᱸ ᱤᱱᱴᱟᱨᱱᱟᱞ ᱚᱨᱜᱟᱱ ᱡᱟᱦᱟᱸ ᱠᱚ ᱢᱮᱱᱟᱜ ᱠᱚ ᱛᱟᱵᱚᱱᱟ, ᱩᱱᱠᱩ ᱠᱚ ᱰᱮᱢᱮᱡᱚᱜᱼᱟ ᱵᱟᱹᱭ ᱵᱟᱹᱭ ᱛᱮ᱾ ᱪᱚᱴ ᱪᱟᱸᱫᱚ ᱱᱚᱝᱠᱟᱭ ᱵᱮᱱᱟᱣ ᱠᱟᱜᱼᱟᱭ ᱟᱵᱚᱣᱟᱜ ᱫᱩᱱᱤᱭᱟᱹ, ᱫᱤᱱ ᱵᱮᱲᱟ ᱫᱚᱠᱚ ᱠᱟᱹᱢᱤᱭᱟ, ᱧᱤᱫᱟᱹ ᱫᱚᱠᱚ ᱡᱟᱹᱯᱤᱫᱟ᱾ ᱟᱵᱚ ᱫᱚ ᱧᱤᱫᱟᱹ ᱵᱚᱱ ᱠᱟᱹᱢᱤᱭᱟ, ᱫᱤᱱ ᱵᱮᱲᱟ ᱵᱚᱱ ᱡᱟᱹᱯᱤᱫᱟ, ᱩᱞᱴᱟᱹᱭᱮᱜᱼᱟ ᱵᱚᱱ ᱥᱮ᱾ ᱢᱟᱱᱮ ᱱᱚᱜᱼᱚᱭ ᱡᱮ ᱡᱟᱦᱟᱸ ᱵᱮᱱᱟᱣ ᱟᱠᱟᱱ ᱫᱚ ᱱᱮᱪᱚᱨ ᱮᱜᱮᱱᱥᱴ ᱛᱮᱵᱚᱱ ᱪᱟᱞᱟᱜ ᱠᱟᱱᱟ᱾ ᱚᱱᱟ ᱠᱷᱟᱹᱛᱤᱨ ᱚᱱᱠᱟᱱ ᱮᱴᱠᱮᱴᱚᱬᱮ ᱦᱚᱸ ᱦᱩᱭᱩᱜᱼᱟ᱾ ᱱᱚᱝᱠᱟᱱ ᱵᱮᱢᱟᱨ ᱢᱤᱢᱤᱫᱴᱟᱝ ᱦᱤᱡᱩᱜᱼᱟ, ᱧᱩᱛᱩᱢ ᱵᱟᱹᱱᱩᱜᱼᱟ, ᱟᱵᱚ ᱵᱟᱵᱚᱱ ᱴᱷᱤᱠᱟᱹ ᱫᱟᱲᱮᱭᱟᱜᱼᱟ᱾ ᱯᱩᱨᱟᱹ ᱚᱱᱟ ᱵᱮᱢᱟᱨ ᱠᱷᱟᱹᱛᱤᱨ ᱜᱮ ᱟᱵᱚ ᱥᱟᱦᱟ ᱥᱟᱺᱜᱤᱧ ᱦᱩᱭ ᱟᱵᱚᱱᱟ᱾ ᱦᱩᱭ ᱫᱟᱲᱮᱭᱟᱜᱼᱟ ᱱᱚᱝᱠᱟᱱᱟᱜ ᱦᱚᱸ ᱵᱮᱢᱟᱨ ᱧᱟᱢ ᱠᱟᱜ ᱠᱤᱱᱟ ᱩᱱᱠᱤᱱ ᱯᱨᱮᱢᱥᱤᱞᱟ ᱦᱟᱸᱥᱫᱟ ᱛᱟᱹᱠᱤᱱ᱾ ᱟᱨ ᱠᱚᱲᱟ ᱠᱚᱣᱟᱜ ᱡᱟᱹᱥᱛᱤ, ᱢᱟᱱᱮ ᱱᱚᱣᱟ ᱞᱟᱭᱤᱱ ᱨᱮᱱ ᱠᱚᱲᱟ, ᱢᱟᱱᱮ ᱠᱚᱲᱟ ᱠᱚ ᱡᱮᱛᱠᱤ ᱦᱮᱱᱟᱜ ᱠᱚᱣᱟ, ᱠᱚᱲᱟᱠᱟᱨ ᱠᱚ, ᱯᱟᱹᱨᱣᱟᱹ ᱟᱹᱰᱤ ᱜᱟᱱ ᱠᱚ ᱧᱩᱭᱟ᱾ ᱟᱹᱰᱤ ᱜᱟᱱ ᱠᱚ ᱧᱩᱭᱟ ᱢᱮᱱᱫᱚ ᱛᱮᱦᱮᱧ ᱱᱚᱣᱟ ᱠᱚᱢᱤᱴᱤ ᱴᱷᱮᱱᱤᱧ ᱪᱟᱞᱟᱣ ᱟᱠᱟᱱᱟ ᱯᱨᱳᱜᱨᱟᱢ, ᱢᱮᱫ ᱛᱮ ᱡᱟᱦᱟᱸᱧ ᱧᱮᱞ ᱠᱟᱜᱼᱟ ᱚᱱᱟᱧ ᱞᱟᱹᱭᱮᱫ ᱛᱟᱵᱚᱱᱟ᱾ ᱯᱨᱳᱜᱨᱟᱢ ᱤᱧ ᱪᱟᱞᱟᱣ ᱟᱠᱟᱱᱟ, ᱚᱸᱰᱮᱱ ᱠᱚ ᱠᱚᱢᱤᱴᱤ ᱵᱟᱠᱷᱨᱟ ᱫᱚ ᱤᱱ ᱦᱤᱞᱳᱜ ᱜᱮ ᱟᱠᱚᱣᱟᱜ ᱯᱟᱨᱟᱵᱽ, ᱚᱱᱟ ᱟᱹᱛᱩ ᱨᱤᱱ ᱫᱚ᱾ ᱛᱟᱨ ᱢᱟᱱᱮ ᱡᱷᱚᱛᱚ ᱦᱚᱲ ᱜᱮᱠᱚ ᱦᱚᱦᱚᱣᱟᱢᱟ, ᱯᱟᱹᱨᱣᱟᱹ ᱧᱩ ᱦᱚᱸᱠᱚ ᱦᱚᱦᱚᱣᱟᱢᱟ᱾ ᱟᱪᱪᱷᱟ, ᱡᱩᱫᱤ ᱪᱤᱱᱦᱟᱹᱯ ᱜᱮᱭᱟᱢ ᱠᱤ ᱯᱮᱲᱟ ᱜᱮᱭᱟᱢ, ᱩᱱᱠᱩ ᱚᱱᱟ ᱦᱤᱥᱟᱹᱵ ᱛᱮᱢ ᱧᱩ ᱠᱮᱜᱼᱟ, ᱴᱷᱤᱠ ᱜᱮᱭᱟ, ᱢᱤᱫ ᱫᱤᱱ᱾ ᱜᱟᱯᱟ ᱟᱨᱦᱚᱸ ᱯᱨᱳᱜᱨᱟᱢ ᱢᱮᱱᱟᱜᱼᱟ, ᱟᱨᱦᱚᱸ ᱮᱴᱟᱜ ᱨᱮ᱾ ᱟᱪᱪᱷᱟ, ᱚᱸᱰᱮ ᱦᱚᱸ ᱚᱠᱚᱭ ᱛᱟᱨ ᱪᱤᱱᱦᱟᱹᱯ ᱢᱮᱱᱟᱭᱟ, ᱚᱸᱰᱮ ᱦᱚᱸᱢ ᱧᱩ ᱠᱮᱜᱼᱟ᱾ ᱢᱮᱭᱟᱝ ᱟᱨᱦᱚᱸ ᱯᱨᱳᱜᱨᱟᱢ ᱢᱮᱱᱟᱜᱼᱟ, ᱢᱟᱱᱮ 1 ᱛᱟᱹᱨᱤᱠᱷ ᱯᱨᱳᱜᱨᱟᱢ ᱢᱮᱱᱟᱜᱼᱟ, 2 ᱛᱟᱹᱨᱤᱠᱷ ᱯᱨᱳᱜᱨᱟᱢ ᱢᱮᱱᱟᱜᱼᱟ, ᱡᱩᱫᱤ 10 ᱛᱟᱹᱨᱤᱠᱷ ᱫᱷᱟᱹᱵᱤᱡ ᱯᱨᱳᱜᱨᱟᱢ ᱢᱮᱱᱟᱜᱼᱟ, 10 ᱫᱤᱱ ᱡᱟᱠ ᱟᱢ ᱫᱚᱢ ᱧᱩᱭᱮᱜᱼᱟ᱾ ᱢᱮᱱᱠᱷᱟᱱ ᱠᱚᱢᱤᱴᱤ ᱦᱚᱲ ᱫᱚ ᱛᱤᱱᱟᱹᱜ ᱫᱤᱱ ᱠᱚ ᱧᱩ ᱠᱮᱜᱼᱟ? ᱢᱤᱫ ᱫᱤᱱ ᱠᱚ ᱧᱩ ᱠᱮᱜᱼᱟ᱾ 1 ᱛᱟᱹᱨᱤᱠᱷ ᱡᱟᱦᱟᱸ ᱟᱹᱛᱩ ᱨᱮ ᱦᱩᱭ ᱞᱮᱱᱟ, ᱩᱱᱠᱩ ᱤᱱ ᱦᱤᱞᱳᱜ ᱛᱮᱫ ᱠᱚ ᱧᱩ ᱞᱮᱜᱼᱟ, ᱫᱚᱥᱟᱨ ᱫᱚ ᱵᱟᱠᱚ ᱧᱩ ᱠᱟᱜᱼᱟ᱾ 2 ᱛᱟᱹᱨᱤᱠᱷ ᱯᱨᱳᱜᱨᱟᱢ ᱦᱤᱞᱳᱜ 2 ᱛᱟᱹᱨᱤᱠᱷ ᱡᱟᱦᱟᱸ ᱟᱹᱛᱩ ᱨᱮ ᱦᱩᱭ ᱞᱮᱱᱟ, ᱩᱱᱠᱩ ᱠᱚ ᱧᱩ ᱠᱟᱜᱼᱟ᱾ 1 ᱛᱟᱹᱨᱤᱠᱷ ᱵᱟᱞᱟ ᱫᱚ ᱚᱸᱰᱮ ᱫᱚ ᱵᱟᱠᱚ ᱢᱮᱥᱟ ᱟᱠᱟᱱᱟ᱾ ᱢᱮᱱᱠᱷᱟᱱ ᱟᱨᱴᱤᱥᱴ ᱫᱚ ᱦᱟᱸᱰᱮ ᱦᱚᱸᱭ ᱧᱩᱭᱮᱜᱼᱟᱭ, ᱱᱟᱸᱰᱮ ᱦᱚᱸᱭ ᱧᱩᱭᱮᱜᱼᱟᱭ, 3 ᱛᱟᱹᱨᱤᱠᱷ ᱨᱮᱦᱚᱸᱭ ᱧᱩᱭᱮᱜᱼᱟᱭ, 4 ᱛᱟᱹᱨᱤᱠᱷ ᱦᱚᱸᱭ ᱧᱩᱭᱮᱜᱼᱟᱭ, 10 ᱛᱟᱹᱨᱤᱠᱷ ᱫᱷᱟᱹᱵᱤᱡ ᱮᱢ ᱧᱩᱭᱮᱜᱼᱟ᱾ ᱟᱫᱚ ᱚᱯᱷᱟᱨ ᱱᱚᱝᱠᱟ ᱠᱚ ᱮᱢᱚᱜᱼᱟ, ᱠᱚᱢᱤᱴᱤ ᱵᱟᱞᱟ ᱠᱚ ᱚᱯᱷᱟᱨ ᱠᱚ ᱮᱢᱚᱜᱼᱟ, "ᱮ ᱫᱮᱞᱟ ᱫᱮᱞᱟ", ᱚᱠᱚᱭ ᱠᱚᱠᱚ ᱧᱩᱭᱟ ᱩᱱᱠᱩᱣᱟᱜ ᱠᱟᱛᱷᱟᱧ ᱞᱟᱹᱭᱮᱜᱼᱟ, ᱡᱷᱚᱛᱚ ᱦᱚᱲ ᱫᱚ ᱵᱟᱝᱟ, ᱡᱷᱚᱛᱚ ᱦᱚᱲ ᱫᱚ ᱵᱟᱠᱚ ᱧᱩᱭ ᱜᱮᱭᱟ᱾ ᱛᱚ ᱚᱱᱟ ᱠᱮᱥ ᱨᱮ ᱪᱮᱫ ᱪᱤᱠᱟᱹᱜᱼᱟ? ᱟᱵᱚ ᱵᱚᱰᱤ ᱚᱸᱰᱮ ᱫᱟᱠᱟᱢ ᱡᱚᱢ ᱠᱟᱜᱼᱟ ᱵᱟᱢ ᱡᱚᱢ ᱠᱟᱜᱼᱟ ᱴᱷᱤᱠᱟᱹᱬ ᱵᱟᱹᱱᱩᱜᱼᱟ, ᱦᱟᱸᱰᱮ ᱫᱚᱢ ᱧᱩᱭᱮᱜᱼᱟ᱾ ᱢᱤᱫᱴᱟᱝ ᱯᱨᱳᱜᱨᱟᱢ ᱮᱠᱥᱯᱤᱨᱤᱭᱮᱱᱥ ᱤᱧ ᱞᱟᱹᱭᱮᱜᱼᱟ, ᱧᱩᱛᱩᱢ ᱠᱚᱫᱚ ᱵᱟᱹᱧ ᱞᱟᱹᱭᱟ᱾ ᱟᱫᱚ ᱡᱚᱠᱷᱚᱱ ᱩᱱᱠᱤᱱᱟᱜ ᱴᱟᱭᱤᱢ ᱥᱮᱴᱮᱨ ᱮᱱᱟ, ᱠᱚᱢᱤᱴᱤ ᱠᱚ ᱞᱟᱹᱭᱮᱜᱼᱟ, "ᱚᱠᱟᱭᱮᱱᱟ ᱩᱱᱠᱤᱱ ᱜᱚᱢᱠᱮ, ᱟᱯᱮ ᱢᱟᱯᱮ ᱡᱚᱢ ᱦᱩᱭ ᱠᱮᱜᱼᱟ, ᱩᱱᱠᱤᱱ ᱠᱟᱹᱴᱤᱡ ᱦᱚᱦᱚ ᱠᱤᱱᱟ ᱵᱚᱱ", ᱞᱟᱹᱭᱮᱜᱼᱟ ᱠᱚ, ᱚᱸᱰᱮ ᱜᱮ ᱡᱟᱹᱯᱤᱫ ᱠᱟᱜᱼᱟᱭ᱾ ᱦᱚᱦᱚᱣᱟᱜ ᱠᱤᱱᱟ ᱠᱚ ᱡᱚᱠᱷᱚᱱ, ᱩᱱᱤ ᱜᱚᱢᱠᱮᱭ ᱞᱟᱹᱭᱮᱜᱼᱟᱭ, "ᱤᱧ ᱫᱚ ᱵᱟᱹᱧ ᱡᱚᱢᱟ᱾" "ᱪᱮᱫᱟᱜ ᱵᱟᱢ ᱡᱚᱢᱟ? ᱟᱨᱮ ᱵᱟᱢ ᱡᱚᱢ ᱠᱟᱜᱼᱟ, ᱮᱱᱟᱝ ᱠᱷᱚᱡ ᱵᱟᱢ ᱡᱚᱢ ᱠᱟᱜᱼᱟ, ᱦᱩᱭᱮᱱ ᱜᱮ ᱟᱹᱭᱩᱵ ᱛᱟᱨᱟ ᱨᱮᱢ ᱥᱮᱴᱮᱨ ᱟᱠᱟᱱᱟ, ᱱᱤᱛ ᱫᱚ ᱯᱨᱳᱜᱨᱟᱢ ᱥᱴᱟᱨᱴᱚᱜ ᱞᱟᱹᱜᱤᱫ 6 ᱵᱟᱡᱮ ᱥᱮᱴᱮᱨ ᱟᱠᱟᱱᱟ, 7, 8, 9, 10, 11, 5-6 ᱜᱷᱚᱱᱴᱟ ᱦᱩᱭᱮᱱ ᱜᱮᱭᱟ, ᱵᱟᱢ ᱡᱚᱢ ᱠᱟᱜᱼᱟ ᱪᱮᱫ ᱦᱚᱸ᱾ ᱡᱚᱢ ᱢᱮ᱾" "ᱵᱟᱝᱟ, ᱵᱟᱝᱟ, ᱤᱧ ᱫᱚ ᱵᱟᱹᱧ ᱡᱚᱢᱟ, ᱠᱷᱟᱹᱞᱤ ᱤᱧ ᱫᱚ ᱢᱤᱫ ᱵᱳᱛᱚᱞ ᱟᱹᱜᱩᱣᱟᱹᱧ ᱯᱮ ᱯᱟᱹᱨᱣᱟᱹ, ᱤᱱᱟᱹ ᱠᱷᱟᱱ ᱜᱮ ᱤᱧ ᱫᱚ᱾" ᱠᱚᱢᱤᱴᱤ ᱟᱹᱰᱤ ᱨᱟᱹᱥᱠᱟᱹ, ᱩᱱᱠᱩ ᱴᱷᱮᱡ ᱢᱟ ᱚᱱᱟ ᱢᱟ ᱮᱵᱮᱞᱮᱵᱚᱞ ᱛᱟᱦᱮᱱ ᱜᱮᱭᱟ ᱠᱚᱢᱤᱴᱤ ᱨᱮ᱾ ᱥᱟᱭ ᱢᱟᱹᱨᱤ ᱫᱟᱹᱲ ᱠᱟᱛᱮᱫ ᱠᱚ ᱟᱹᱜᱩ ᱟᱫᱮᱭᱟ᱾ ᱵᱟᱥ, ᱚᱱᱮ ᱡᱮ ᱢᱤᱫ ᱵᱳᱛᱚᱞ, ᱪᱮᱫ ᱮ ᱪᱤᱠᱟᱹ ᱠᱮᱜᱼᱟᱭ? ᱢᱮᱫ ᱛᱤᱧ ᱧᱮᱞ ᱠᱮᱫᱮᱭᱟ᱾ ᱢᱟᱱᱮ ᱯᱨᱳᱜᱨᱟᱢ ᱨᱮ ᱩᱱᱤ ᱢᱟᱱᱮ ᱛᱟᱞᱟ ᱛᱟᱞᱟᱨᱮ ᱡᱟᱦᱟᱸ ᱛᱤᱱ ᱨᱮᱜᱮ ᱥᱴᱮᱡᱽ ᱮ ᱫᱮᱡᱚᱜ ᱠᱟᱱᱟᱭ, ᱤᱱᱟᱹ ᱚᱠᱛᱚ ᱨᱮ ᱚᱱᱟ ᱵᱳᱛᱚᱞ ᱧᱩᱭᱮᱫᱼᱟᱭ ᱟᱨᱮ ᱫᱮᱡᱚᱜ ᱠᱟᱱᱟᱭ᱾ ᱢᱤᱫ ᱧᱤᱫᱟᱹ ᱫᱟᱠᱟ ᱡᱚᱢ ᱨᱮᱱᱟᱜ ᱵᱟᱹᱱᱩᱜᱼᱟ, ᱚᱱᱟ ᱧᱩᱭᱮᱫᱼᱟᱭ ᱟᱨᱮ ᱫᱮᱡᱚᱜ ᱠᱟᱱᱟᱭ, ᱧᱩᱭᱮᱫᱼᱟᱭ ᱫᱮᱡᱚᱜ ᱠᱟᱱᱟᱭ᱾ ᱛᱟᱨ ᱢᱟᱱᱮ ᱚᱱᱟ ᱵᱚᱰᱤ ᱨᱮᱱᱟᱜ ᱥᱤᱪᱩᱭᱮᱥᱚᱱ ᱚᱠᱟ ᱞᱮᱠᱟ ᱠᱚᱜᱼᱟ, ᱚᱱᱟ ᱵᱚᱰᱤ ᱠᱟᱛᱷᱟᱧ ᱩᱭᱦᱟᱹᱨ ᱠᱮᱜᱼᱟ᱾ ᱟᱡᱟᱜ ᱠᱟᱛᱷᱟ ᱫᱚ ᱵᱟᱹᱧ ᱩᱭᱦᱟᱹᱨ ᱞᱮᱜᱼᱟ, ᱛᱚ ᱵᱚᱰᱤ ᱚᱠᱟ ᱞᱮᱠᱟᱭ ᱯᱷᱤᱞ ᱮᱜᱼᱟ᱾ ᱢᱟᱱᱮ ᱤᱧ ᱰᱟᱭᱨᱮᱠᱴ ᱠᱚᱢᱤᱴᱤ ᱛᱮᱦᱮᱧ ᱫᱷᱟᱹᱵᱤᱡ ᱚᱠᱚᱭ ᱠᱚᱢᱤᱴᱤ ᱥᱟᱞᱟᱜ ᱦᱚᱸ ᱫᱩᱲᱩᱵ ᱠᱟᱛᱮᱫ ᱤᱧ ᱚᱱᱠᱟ ᱢᱟᱱᱮ ᱯᱟᱹᱨᱣᱟᱹ ᱴᱟᱹᱨᱣᱟᱹ ᱠᱚ ᱵᱟᱹᱧ ᱧᱩ ᱵᱟᱲᱟ ᱠᱟᱜᱼᱟ, ᱤᱧᱤᱧ ᱢᱟᱱᱟ ᱩᱛᱟᱹᱨ ᱠᱚᱜᱮᱭᱟ ᱰᱟᱭᱨᱮᱠᱴ᱾ ᱟᱫᱚ ᱡᱤᱱᱤᱥ ᱦᱩᱭᱩᱜ ᱠᱟᱱᱟ, ᱱᱚᱜᱼᱚᱭ ᱡᱮ ᱡᱟᱦᱟᱸᱭ ᱠᱚᱵᱚᱱ ᱧᱩᱭᱮᱫᱼᱟ, ᱵᱚᱰᱤ ᱚᱠᱟ ᱞᱮᱠᱟᱭ ᱨᱤᱭᱟᱠᱴ ᱮᱜᱼᱟ, ᱚᱸᱰᱮ ᱮᱠᱷᱮᱱ ᱨᱮᱸᱜᱮᱡ ᱨᱮ ᱢᱮᱱᱟᱢᱟ, ᱨᱮᱸᱜᱮᱡ ᱞᱟᱡ ᱨᱮ ᱢᱮᱱᱟᱢᱟ, ᱚᱸᱰᱮ ᱯᱟᱹᱨᱣᱟᱹ ᱧᱩ ᱠᱟᱛᱮ ᱥᱴᱮᱡᱽ ᱮᱢ ᱫᱮᱡᱚᱜ ᱠᱟᱱᱟ᱾ ᱛᱚ ᱞᱟᱡ ᱵᱷᱤᱛᱤᱨ ᱨᱮᱱ ᱡᱟᱦᱟᱸᱭ ᱵᱮᱠᱴᱮᱨᱤᱭᱟ ᱠᱚ ᱢᱮᱱᱟᱜ ᱠᱚᱣᱟ, ᱩᱱᱠᱩ ᱠᱚ ᱞᱟᱹᱭᱟ, "ᱪᱮᱫ ᱱᱚᱣᱟ ᱫᱚᱵᱚᱱ ᱧᱟᱢᱟ ᱱᱟ ᱨᱮᱸᱜᱮᱡ ᱚᱠᱛᱚ ᱨᱮ?" ᱩᱱᱠᱩ ᱠᱚᱠᱚ ᱵᱩᱞ ᱪᱟᱵᱟ ᱠᱚᱣᱟ᱾ ᱟᱫᱚ ᱵᱚᱰᱤ ᱵᱟᱭ ᱥᱟᱯᱳᱨᱴ ᱵᱚᱱᱟᱭ ᱟᱹᱰᱤ ᱫᱤᱱ ᱫᱷᱟᱹᱵᱤᱡ, ᱟᱫᱚ ᱩᱭᱤᱠᱚᱜᱼᱟ, ᱰᱮᱢᱮᱡᱚᱜᱼᱟ᱾ ᱚᱱᱠᱟᱱ ᱤᱫᱤ ᱠᱟᱛᱮᱫ ᱦᱚᱸ ᱴᱟᱴᱠᱟ ᱜᱮ ᱱᱚᱝᱠᱟᱱ ᱵᱮᱢᱟᱨ ᱧᱟᱢ ᱵᱚᱱᱟ, ᱡᱟᱦᱟᱸ ᱫᱚ ᱟᱵᱚ ᱢᱟᱲᱟᱝ ᱨᱮ ᱮᱠᱡᱟᱢᱯᱚᱞ ᱢᱮᱱᱟᱜ ᱠᱟᱜᱼᱟ, ᱟᱹᱰᱤᱜᱟᱱ ᱟᱵᱚᱨᱮᱱ ᱠᱚᱲᱟᱠᱟᱨ ᱜᱮ ᱵᱚᱸᱜᱟ ᱛᱟᱞᱟᱭᱮᱱᱟ ᱠᱚ᱾ ᱥᱟᱢ ᱵᱤᱱᱫᱷᱟᱲᱤ ᱜᱚᱢᱠᱮ ᱛᱤᱠᱤᱱ, ᱚᱱᱟ ᱥᱟᱞᱟᱜ ᱛᱮ ᱟᱵᱚ ᱠᱚᱢᱮᱰᱤ ᱠᱤᱝ ᱴᱷᱚᱯᱚᱝ ᱫᱟᱫᱟ ᱛᱤᱠᱤᱱ, ᱱᱚᱜᱼᱚ ᱱᱚᱝᱠᱟ ᱟᱭᱢᱟ ᱜᱟᱱ ᱠᱚ ᱵᱚᱸᱜᱟ ᱛᱟᱞᱟᱭᱮᱱᱟ, ᱧᱩᱛᱩᱢᱟᱱ ᱧᱩᱛᱩᱢᱟᱱ ᱥᱮᱨᱮᱧ ᱥᱤᱠᱟᱹᱨᱤᱭᱟᱹ ᱥᱟᱞᱟᱜ ᱛᱮ ᱟᱨᱴᱤᱥᱴ ᱠᱚ᱾ ᱱᱚᱜᱼᱚ ᱱᱚᱝᱠᱟᱱ ᱠᱟᱨᱚᱱ ᱠᱚ ᱤᱫᱤ ᱠᱟᱛᱮ ᱵᱟᱵᱚᱱ ᱞᱟᱹᱭ ᱫᱟᱲᱮᱭᱟᱜᱼᱟ ᱪᱮᱫ ᱵᱮᱢᱟᱨ᱾ ᱟᱫᱚ ᱱᱚᱜᱼᱚ ᱱᱚᱣᱟ ᱠᱚ ᱠᱟᱨᱚᱱ ᱤᱫᱤ ᱠᱟᱛᱮ ᱴᱟᱴᱠᱟ ᱜᱮ ᱵᱮᱢᱟᱨ ᱧᱟᱧᱟᱢᱟ, ᱧᱩᱛᱩᱢ ᱦᱚᱸ ᱵᱟᱝ ᱛᱟᱦᱮᱸ ᱠᱚᱜᱼᱟ ᱚᱱᱟ ᱵᱮᱢᱟᱨ ᱨᱮ᱾ ᱟᱫᱚ ᱴᱟᱴᱠᱟ ᱜᱮ, ᱟᱫᱚ ᱟᱵᱚ ᱴᱷᱮᱡ ᱢᱟ, ᱥᱟᱱᱛᱟᱲ ᱦᱚᱲ ᱴᱷᱮᱡ ᱫᱚ ᱮᱠᱪᱩᱭᱮᱞᱤ ᱯᱩᱭᱥᱟᱹ ᱚᱵᱷᱟᱵᱽ ᱜᱮᱭᱟ, ᱡᱮᱛᱮ ᱢᱟᱨᱟᱝ ᱟᱨᱴᱤᱥᱴ ᱴᱷᱮᱡ ᱦᱚᱸ ᱠᱷᱩᱵ ᱠᱚᱢ ᱟᱨᱴᱤᱥᱴ ᱴᱷᱮᱡ ᱜᱮ ᱯᱩᱭᱥᱟᱹ ᱠᱚ ᱛᱟᱦᱮᱱᱟ, ᱵᱟᱠᱷᱟᱡ ᱫᱚ ᱟᱵᱚ ᱫᱚ ᱨᱟᱹᱥᱠᱟᱹ ᱨᱚᱢᱚᱡᱽ ᱦᱚᱲ ᱥᱮ, ᱯᱮᱲᱟ ᱵᱚᱱᱫᱷᱩ ᱟᱹᱰᱤ ᱜᱟᱱ ᱵᱚᱱ ᱦᱤᱨᱤ ᱠᱚᱣᱟ, ᱯᱮᱲᱟ ᱵᱚᱱᱫᱷᱩ ᱟᱹᱰᱤ ᱜᱟᱱ ᱵᱚᱱ ᱵᱮᱵᱷᱟᱨ ᱠᱚᱣᱟ, ᱵᱟᱯᱞᱟ ᱵᱷᱟᱸᱰᱟᱱ ᱦᱮᱱᱟᱜ ᱠᱟᱜᱼᱟ, ᱦᱟᱸᱰᱮ ᱯᱮᱲᱟ ᱱᱟᱸᱰᱮ ᱯᱮᱲᱟ, ᱚᱱᱠᱟ ᱠᱚᱛᱮ ᱜᱮ ᱯᱩᱭᱥᱟᱹ ᱟᱹᱰᱤ ᱜᱟᱱ ᱪᱟᱞᱟᱜ ᱛᱟᱵᱚᱱᱟ᱾ ᱟᱨ ᱫᱚᱝ ᱞᱟᱜᱽᱬᱮ ᱟᱠᱷᱲᱟ ᱠᱚ ᱮᱴᱮᱱ ᱵᱟᱲᱟ ᱠᱚᱛᱮ ᱜᱮ ᱯᱩᱭᱥᱟᱹ ᱟᱹᱰᱤ ᱜᱟᱱ ᱪᱟᱞᱟᱜᱼᱟ, ᱨᱟᱹᱥᱠᱟᱹ ᱨᱚᱢᱚᱡᱽ ᱟᱹᱰᱤ ᱟᱵᱚᱣᱟᱜ ᱫᱚ ᱢᱮᱱᱟᱜ ᱠᱟᱜᱼᱟ᱾ ᱟᱫᱚ ᱟᱵᱚ ᱜᱩᱡᱩᱜ ᱵᱤᱫᱟᱹᱞ ᱛᱮᱫᱚ ᱠᱤ ᱱᱚᱝᱠᱟ ᱴᱟᱴᱠᱟ ᱜᱮ ᱡᱚᱠᱷᱚᱱ ᱵᱮᱢᱟᱨ ᱠᱚ ᱧᱟᱢ ᱵᱚᱱᱟ, ᱟᱡᱟᱨ ᱠᱚ, ᱤᱱᱟᱹ ᱚᱠᱛᱚ ᱨᱮ ᱵᱟᱵᱚᱱ ᱴᱨᱤᱴᱢᱮᱱᱴ ᱫᱟᱲᱮᱭᱟᱜᱼᱟ, ᱯᱩᱭᱥᱟᱹ ᱵᱟᱝ ᱛᱟᱦᱮᱸ ᱠᱚᱜᱼᱟ᱾ ᱟᱫᱚ ᱠᱤᱥᱟᱹᱬ ᱦᱚᱲ ᱠᱚᱫᱚ ᱠᱚ ᱴᱨᱤᱴᱢᱮᱱᱴᱚᱜᱼᱟ, ᱢᱮᱱᱠᱷᱟᱱ ᱨᱮᱸᱜᱮᱡ ᱦᱚᱲ ᱠᱚᱫᱚ ᱵᱟᱵᱚᱱ ᱴᱨᱤᱴᱢᱮᱱᱴ ᱫᱟᱲᱮᱭᱟᱜᱼᱟ᱾ ᱟᱫᱚ ᱚᱱᱟ ᱠᱷᱟᱹᱛᱤᱨ ᱡᱟᱦᱟᱸᱭ ᱠᱚ ᱱᱚᱝᱠᱟᱱ ᱞᱟᱭᱤᱱ ᱠᱚᱨᱮ ᱵᱚᱱ ᱠᱟᱹᱢᱤᱭᱮᱫᱼᱟ, ᱠᱤᱪᱷᱩᱜᱟᱱ ᱠᱟᱛᱷᱟ ᱤᱧᱟᱹᱜ ᱡᱩᱫᱤ ᱴᱷᱤᱠ ᱫᱷᱟᱨᱟ ᱯᱮ ᱵᱩᱡᱷᱟᱹᱣᱟ, ᱠᱟᱹᱢᱤ ᱨᱮᱯᱮ ᱞᱟᱜᱟᱣ ᱠᱷᱟᱱ ᱵᱮᱥ, ᱵᱟᱵᱚᱱ ᱞᱟᱜᱟᱣ ᱨᱮᱦᱚᱸ ᱴᱷᱤᱠ ᱜᱮᱭᱟ, ᱪᱮᱫ ᱦᱚᱸ ᱚᱥᱩᱵᱤᱫᱷᱟ ᱵᱟᱹᱱᱩᱜᱼᱟ᱾ ᱪᱮᱫᱟᱜ ᱥᱮ ᱤᱧ ᱦᱚᱸ ᱤᱧᱟᱹᱜ ᱞᱟᱭᱤᱯᱷ ᱨᱮᱱᱟᱜ ᱜᱮᱨᱮᱱᱴᱤ ᱵᱟᱹᱧ ᱮᱢ ᱫᱟᱲᱮᱭᱟᱜ ᱠᱟᱱᱟ, ᱤᱧ ᱛᱤᱥ ᱪᱮᱫ ᱤᱧ ᱪᱤᱠᱟᱹᱜᱼᱟ, ᱚᱱᱟ ᱫᱚ ᱵᱟᱵᱚᱱ ᱞᱟᱹᱭ ᱫᱟᱲᱮᱭᱟᱜᱼᱟ ᱞᱟᱭᱤᱯᱷ ᱨᱮᱱᱟᱜ ᱜᱮᱨᱮᱱᱴᱤ᱾ ᱮᱱᱛᱮ ᱨᱮᱦᱚᱸ ᱞᱟᱹᱭ ᱡᱚᱝ ᱠᱟᱛᱷᱟ, ᱱᱚᱜᱼᱚᱭ ᱡᱮ ᱨᱮᱸᱜᱮᱡ ᱞᱟᱡ ᱠᱚᱛᱮ ᱯᱟᱹᱨᱣᱟᱹ ᱠᱚ ᱟᱞᱚᱵᱚᱱ ᱧᱩᱭ ᱢᱟ, ᱥᱴᱮᱡᱽ ᱠᱚ, ᱡᱟᱦᱟᱸᱭ ᱠᱚᱵᱚᱱ ᱯᱨᱳᱜᱨᱟᱢᱮᱜᱼᱟ ᱨᱮᱸᱜᱮᱡ ᱞᱟᱡ ᱠᱚᱛᱮ, ᱟᱫᱚ ᱪᱤᱠᱟᱹᱜᱼᱟ? ᱟᱫᱚ ᱵᱚᱰᱤ ᱩᱭᱤᱠ ᱠᱚᱜ ᱛᱟᱵᱚᱱᱟ᱾ ᱟᱨ ᱩᱡᱽᱜᱩᱨᱟᱹ ᱥᱟᱯᱷᱤᱥᱮᱱᱴ ᱡᱟᱹᱯᱤᱫ ᱫᱚᱨᱠᱟᱨ᱾ ᱡᱟᱦᱟᱸ ᱛᱤᱱᱟᱹᱜ ᱜᱮᱵᱚᱱ ᱯᱨᱳᱜᱨᱟᱢ ᱠᱮᱫ, ᱥᱟᱯᱷᱤᱥᱮᱱᱴ ᱡᱟᱹᱯᱤᱫ᱾ ᱡᱮ ᱴᱟᱠᱟ ᱞᱳᱵᱷ ᱛᱮᱵᱚᱱ ᱯᱨᱳᱜᱨᱟᱢᱟ, ᱡᱩᱫᱤ 24 ᱵᱚᱪᱷᱚᱨ ᱨᱮᱜᱮᱢ ᱜᱩᱡᱩᱜᱼᱟ, ᱛᱤᱱᱟᱹᱜ ᱫᱩᱠ ᱨᱮᱱᱟᱜ ᱠᱟᱛᱷᱟ᱾ ᱱᱩᱠᱤᱱ ᱠᱚᱢ ᱩᱢᱮᱨ ᱨᱮ ᱱᱩᱠᱤᱱ ᱟᱵᱚ ᱯᱨᱮᱢᱥᱤᱞᱟ ᱦᱟᱸᱥᱫᱟ ᱢᱮᱰᱟᱢ ᱛᱟᱹᱠᱤᱱ ᱠᱤᱱ ᱵᱚᱸᱜᱟ ᱛᱟᱞᱟᱭᱮᱱᱟ, ᱛᱤᱱᱟᱹᱜ ᱫᱩᱠ ᱨᱮᱱᱟᱜ ᱠᱟᱛᱷᱟ᱾ ᱱᱩᱠᱤᱱᱟᱜ ᱮᱡᱽ ᱫᱚ ᱛᱤᱱᱟᱹᱜ? 24 ᱵᱚᱪᱷᱚᱨ ᱫᱚ ᱛᱤᱱᱟᱹᱜ ᱠᱟᱱᱟ? ᱛᱚ ᱦᱩᱭ ᱫᱟᱲᱮᱭᱟᱜᱼᱟ ᱱᱩᱠᱤᱱ ᱡᱟᱦᱟᱸ ᱞᱮᱠᱟ ᱤᱧ ᱟᱹᱠᱤᱱᱟᱜ ᱥᱴᱮᱡᱽ ᱯᱨᱳᱜᱨᱟᱢ ᱠᱚᱧ ᱧᱮᱞ ᱠᱟᱜᱼᱟ, ᱟᱹᱰᱤ ᱜᱟᱱ ᱦᱚᱲ ᱠᱚ ᱡᱟᱣᱨᱟᱜᱼᱟ᱾ ᱢᱮᱱᱫᱚ ᱱᱩᱠᱤᱱᱟᱜ ᱫᱚ ᱯᱨᱟᱭ ᱚᱱᱠᱟ ᱫᱤᱱ ᱫᱷᱟᱨᱟ ᱜᱮ ᱯᱨᱳᱜᱨᱟᱢ ᱛᱟᱦᱮᱸ ᱠᱚᱜᱼᱟ, ᱡᱟᱦᱟᱸ ᱚᱱᱩᱢᱟᱱ ᱛᱮᱜᱤᱧ ᱞᱟᱹᱭᱮᱜᱼᱟ᱾ ᱫᱤᱱ ᱫᱷᱟᱨᱟ ᱡᱩᱫᱤ ᱯᱨᱳᱜᱨᱟᱢ ᱛᱟᱦᱮᱱᱟ, ᱛᱮᱦᱮᱧ ᱦᱟᱸᱰᱮ, ᱜᱟᱯᱟ ᱦᱟᱸᱰᱮ, ᱢᱮᱭᱟᱝ ᱦᱟᱸᱰᱮ, ᱟᱫᱚ ᱡᱟᱹᱯᱤᱫ ᱜᱮ ᱴᱷᱤᱠᱟᱹᱱᱟ ᱵᱟᱹᱱᱩᱜᱼᱟ, ᱡᱚᱢ ᱴᱷᱤᱠᱟᱹᱱᱟ ᱵᱟᱹᱱᱩᱜᱼᱟ, ᱡᱟᱹᱯᱤᱫ ᱴᱷᱤᱠᱟᱹᱱᱟ ᱵᱟᱹᱱᱩᱜᱼᱟ, ᱟᱫᱚ ᱦᱚᱲᱢᱚ ᱩᱭᱤᱠᱚᱜᱼᱟ᱾ ᱚᱱᱟ ᱠᱚ ᱤᱫᱤ ᱠᱟᱛᱮ ᱦᱚᱸ ᱵᱮᱢᱟᱨ ᱟᱡᱟᱨ ᱧᱟᱧᱟᱢ ᱜᱮᱭᱟ᱾ ᱛᱚ ᱱᱚᱜᱼᱚ ᱱᱚᱝᱠᱟ, ᱚᱱᱟ ᱠᱚ ᱟᱵᱚ ᱦᱮᱞᱛᱷ ᱡᱩᱫᱤ ᱵᱟᱵᱚᱱ ᱧᱮᱞ ᱛᱟᱵᱚᱱᱟ, ᱟᱵᱚᱣᱟᱜ ᱦᱮᱞᱛᱷ ᱡᱩᱫᱤ ᱵᱟᱵᱚᱱ ᱡᱚᱛᱚᱱᱟ, ᱛᱚᱵᱮ ᱟᱜᱟᱢ ᱫᱤᱱ ᱨᱮ ᱟᱵᱚᱣᱟᱜ ᱦᱮᱞᱛᱷ ᱮᱴᱠᱮᱴᱚᱬᱮᱜᱼᱟ, ᱚᱠᱚᱭ ᱦᱚᱸ ᱵᱟᱠᱚ ᱡᱚᱛᱚᱱ ᱵᱚᱱᱟ᱾ ᱚᱠᱚᱭ ᱡᱚᱛᱚᱱ ᱢᱮᱭᱟᱭ? ᱟᱯᱱᱟᱨ ᱴᱷᱮᱱ ᱪᱮᱫ ᱩᱱᱟᱹᱜ ᱥᱚᱦᱚᱡᱳᱜᱽ ᱫᱚ ᱢᱮᱱᱟᱜ ᱠᱟᱜᱼᱟ? ᱚᱱᱟ ᱠᱷᱟᱹᱛᱤᱨ ᱡᱩᱫᱤ 24 ᱜᱷᱚᱱᱴᱟ ᱵᱷᱤᱛᱤᱨ ᱨᱮ, ᱟᱹᱰᱤ ᱢᱟᱨᱟᱝ ᱠᱟᱛᱷᱟᱧ ᱞᱟᱹᱭ ᱞᱮᱜᱮ, 24 ᱜᱷᱚᱱᱴᱟ ᱵᱷᱤᱛᱤᱨ ᱨᱮ ᱡᱩᱫᱤ ᱟᱵᱚ ᱴᱟᱠᱟ ᱯᱩᱭᱥᱟᱹ ᱨᱳᱡᱽᱜᱟᱨ ᱵᱟᱠᱷᱨᱟ ᱵᱚᱱ ᱩᱭᱦᱟᱹᱨᱮᱜᱼᱟ, ᱴᱟᱠᱟ ᱪᱤᱠᱟᱹᱛᱤᱧ ᱨᱳᱡᱽᱜᱟᱨᱟ, ᱪᱤᱠᱟᱹᱛᱤᱧ ᱠᱤᱥᱟᱹᱬᱚᱜᱼᱟ, ᱛᱚᱵᱮ ᱫᱚ 1 ᱜᱷᱚᱱᱴᱟ, ᱡᱟᱹᱥᱛᱤ ᱵᱟᱝ, 1 ᱜᱷᱚᱱᱴᱟ ᱜᱟᱱ ᱦᱚᱲᱢᱚ ᱵᱟᱠᱷᱨᱟ ᱵᱚᱱ ᱩᱭᱦᱟᱹᱨ ᱢᱟ, ᱦᱚᱲᱢᱚ ᱪᱤᱠᱟᱹᱛᱮ ᱵᱮᱥ ᱨᱮ ᱛᱟᱦᱮᱱ ᱛᱤᱧᱟ᱾ ᱚᱱᱟ ᱫᱚ ᱦᱩᱭ ᱫᱟᱲᱮᱭᱟᱜᱼᱟ ᱵᱚᱱ ᱮᱠᱥᱟᱨᱥᱟᱭᱤᱡᱟ, ᱦᱩᱭ ᱫᱟᱲᱮᱭᱟᱜᱼᱟ ᱪᱮᱫ ᱟᱠᱟ ᱪᱤᱠᱟᱹ ᱞᱮᱠᱷᱟᱱ ᱦᱚᱲᱢᱚ ᱴᱷᱤᱠ ᱨᱮ ᱛᱟᱦᱮᱱ ᱛᱤᱧᱟ, ᱚᱱᱟ ᱵᱟᱠᱷᱨᱟ ᱵᱚᱱ ᱩᱭᱦᱟᱹᱨᱟ 1 ᱜᱷᱚᱱᱴᱟ᱾ ᱟᱨ 23 ᱜᱷᱚᱱᱴᱟ ᱫᱚ ᱴᱟᱠᱟ ᱵᱟᱠᱷᱨᱟ ᱵᱚᱱ ᱩᱭᱦᱟᱹᱨ ᱨᱮᱦᱚᱸ ᱴᱷᱤᱠ ᱜᱮᱭᱟ᱾ ᱚᱱᱟ ᱦᱚᱲᱢᱚ ᱴᱷᱤᱠ ᱛᱟᱦᱮᱱ ᱛᱟᱢᱟ, ᱛᱚᱵᱮ ᱛᱚ ᱢᱟᱲᱟᱝ ᱥᱮᱱ ᱫᱚ ᱤᱫᱤ ᱢᱮᱭᱟᱭ 50 ᱵᱚᱪᱷᱚᱨ, 60 ᱵᱚᱪᱷᱚᱨ, 70 ᱵᱚᱪᱷᱚᱨ᱾ ᱦᱚᱲᱢᱚ ᱡᱩᱫᱤ ᱴᱷᱤᱠ ᱵᱟᱝ ᱛᱟᱦᱮᱱᱟ, ᱚᱱᱟ 24-25 ᱵᱚᱪᱷᱚᱨ, 30 ᱵᱚᱪᱷᱚᱨ ᱠᱚᱨᱮ ᱜᱮ ᱫᱟᱹᱲ ᱵᱟᱹᱜᱤᱭᱟᱢᱟᱭ᱾ ᱟᱫᱚ ᱱᱚᱜᱼᱚᱭ ᱱᱚᱝᱠᱟ ᱦᱟᱸᱜ ᱟᱞᱮ ᱠᱚᱢᱟ ᱟᱫᱷᱟ ᱞᱮ ᱵᱟᱧᱪᱟᱣ ᱠᱟᱱᱟ, ᱟᱨ ᱟᱫᱷᱟ ᱦᱟᱸᱜ ᱴᱟᱨᱜᱮᱴ ᱢᱮᱱᱟᱜᱼᱟ, ᱟᱫᱷᱟ ᱞᱮ ᱥᱮᱴᱮᱨ, ᱟᱨ ᱟᱫᱷᱟ ᱞᱮ ᱵᱟᱧᱪᱟᱣ ᱫᱟᱲᱮᱭᱟᱜ ᱠᱟᱱᱟ ᱥᱮ ᱵᱟᱝ ᱜᱮᱨᱮᱱᱴᱤ ᱵᱟᱹᱱᱩᱜᱼᱟ᱾ ᱮᱱᱛᱮ ᱨᱮᱦᱚᱸ ᱦᱚᱲᱢᱚ ᱠᱚ ᱡᱚᱛᱚᱱ ᱵᱟᱠᱷᱨᱟ ᱢᱟ ᱦᱟᱸᱜ ᱪᱷᱩᱴᱟᱹᱣ ᱦᱩᱭᱩᱜ ᱠᱟᱱ ᱜᱮᱭᱟ, ᱟᱹᱰᱤ ᱵᱟᱝ ᱨᱮᱦᱚᱸ ᱱᱟᱥᱮ ᱱᱟᱥᱮ᱾ ᱡᱷᱚᱛᱚ ᱦᱚᱲ ᱜᱮ ᱚᱱᱟ ᱠᱷᱟᱹᱛᱤᱨ ᱦᱚᱲᱢᱚ ᱡᱚᱛᱚᱱ ᱵᱟᱠᱷᱨᱟ ᱱᱟᱥᱮ ᱱᱟᱥᱮ ᱵᱚᱱ ᱪᱷᱩᱴᱟᱹᱜ ᱠᱷᱟᱱ, ᱦᱩᱭ ᱫᱟᱲᱮᱭᱟᱜᱼᱟ ᱟᱨ ᱠᱤᱪᱷᱩ ᱫᱤᱱ ᱵᱚᱱ ᱵᱟᱧᱪᱟᱣ ᱫᱟᱲᱮᱭᱟᱜᱼᱟ᱾ ᱚᱱᱟ ᱤᱧᱟᱹᱜ ᱩᱭᱦᱟᱹᱨ ᱠᱟᱱᱟ, ᱱᱚᱣᱟ ᱫᱚ ᱟᱯᱟᱱ ᱟᱹᱯᱤᱱᱟᱜ ᱩᱭᱦᱟᱹᱨ ᱵᱷᱮᱜᱟᱨ ᱜᱮᱭᱟ, ᱵᱟᱵᱚᱱ ᱞᱟᱹᱭ ᱫᱟᱲᱮᱭᱟᱜᱼᱟ᱾ ᱟᱫᱚ ᱟᱨ ᱱᱚᱜᱼᱚ ᱱᱚᱝᱠᱟ ᱡᱟᱦᱟᱸ ᱥᱳᱥᱟᱞ ᱢᱤᱰᱤᱭᱟ ᱠᱚᱨᱮ ᱵᱚᱱ ᱧᱮᱞᱮᱜᱼᱟ, ᱟᱫᱚ ᱮᱠᱡᱟᱠᱴ ᱠᱟᱛᱷᱟ ᱦᱟᱸᱜ ᱵᱚᱱ ᱵᱟᱰᱟᱭ ᱠᱟᱜ ᱠᱷᱟᱱ ᱢᱟ ᱵᱚᱱ ᱴᱷᱤᱠ ᱜᱮᱭᱟ, ᱟᱨ ᱡᱩᱫᱤ ᱮᱠᱡᱟᱠᱴ ᱠᱟᱛᱷᱟ ᱵᱟᱵᱚᱱ ᱵᱟᱰᱟᱭᱟ, ᱡᱟᱦᱟᱸ ᱞᱮᱠᱟ ᱱᱩᱠᱤᱱ ᱯᱨᱮᱢᱥᱤᱞᱟ ᱦᱟᱸᱥᱫᱟ ᱛᱟᱹᱠᱤᱱ ᱠᱤᱱ ᱵᱚᱸᱜᱟ ᱛᱟᱞᱟᱭᱮᱱᱟ, ᱡᱟᱦᱟᱸ ᱞᱮᱠᱟ ᱠᱚ ᱞᱟᱹᱭᱮᱜᱼᱟ HIV virus ᱟᱹᱠᱤᱱᱟᱜ ᱵᱚᱰᱤ ᱨᱮ ᱛᱟᱦᱮᱸ ᱠᱟᱱᱟ, ᱠᱤ ᱮᱰᱥ ᱵᱮᱢᱟᱨ ᱧᱟᱢ ᱞᱮᱫ ᱠᱤᱱᱟ᱾ ᱟᱫᱚ ᱚᱱᱟ ᱦᱟᱸᱜ ᱛᱤᱱᱟᱹᱜ ᱴᱷᱤᱠᱟ, ᱛᱤᱱᱟᱹᱜ ᱵᱷᱩᱞᱟ, ᱚᱱᱟ ᱠᱚᱱᱯᱷᱟᱨᱢᱮᱥᱚᱱ ᱵᱟᱹᱱᱩᱜ ᱠᱟᱜᱼᱟ ᱟᱹᱞᱤᱧ ᱴᱷᱮᱡ ᱢᱟ᱾ ᱡᱩᱫᱤ ᱟᱠᱚ ᱴᱷᱮᱡ ᱛᱟᱦᱮᱸ ᱠᱚᱜᱼᱟ, ᱚᱱᱟ ᱫᱚ ᱦᱟᱸᱜ ᱵᱟᱹᱞᱤᱧ ᱞᱟᱹᱭ ᱫᱟᱲᱮᱭᱟᱜ ᱠᱟᱱᱟ᱾ ᱟᱫᱚ ᱡᱟᱦᱟᱸ ᱜᱚᱫ ᱟᱠᱟᱱ ᱜᱮ, ᱩᱱᱠᱤᱱ ᱢᱟ ᱟᱵᱚ ᱠᱚ ᱛᱟᱞᱟᱨᱮ ᱵᱟᱹᱱᱩᱜ ᱠᱟᱜ ᱠᱤᱱᱟ, ᱱᱤᱛᱚᱜ ᱢᱟ ᱦᱟᱸᱜ ᱠᱤᱱ ᱥᱟᱦᱟ ᱥᱟᱺᱜᱤᱧ ᱟᱠᱟᱱᱟ᱾ ᱡᱟᱦᱟᱸ ᱛᱤᱱᱟᱹᱜ ᱠᱟᱛᱷᱟ ᱦᱟᱸᱜ ᱤᱧ ᱞᱟᱹᱭ ᱠᱮᱜᱼᱟ, ᱯᱟᱞᱮ ᱦᱟᱸᱜ ᱤᱧ ᱟᱥᱟᱭᱟ ᱵᱩᱡᱷᱟᱹᱣ ᱧᱟᱢ ᱠᱟᱜ ᱛᱟᱵᱚᱱᱟᱯᱮ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱤᱧ ᱢᱩᱪᱟᱹᱫᱮᱜᱼᱟ᱾ ᱠᱚᱢᱮᱱᱴ ᱛᱟᱵᱚᱱ ᱯᱮ, ᱠᱚᱢᱮᱱᱴ ᱛᱟᱵᱚᱱ ᱯᱮ᱾ ᱥᱟᱱᱟᱢ ᱞᱮᱠᱟᱱᱟᱜ ᱟᱹᱰᱤᱜᱟᱱ ᱠᱟᱛᱷᱟ ᱦᱟᱸᱜ ᱞᱟᱹᱭᱱᱟ, ᱱᱚᱜᱼᱚᱭ ᱡᱮ ᱥᱴᱮᱡᱽ ᱯᱨᱳᱜᱨᱟᱢ ᱠᱟᱛᱷᱟ ᱠᱚ, ᱟᱨ ᱵᱟᱝ ᱯᱟᱹᱨᱣᱟᱹ ᱧᱩ ᱠᱟᱛᱷᱟ ᱠᱚ, ᱨᱮᱸᱜᱮᱡ ᱞᱟᱡ ᱠᱚᱨᱮ, ᱦᱚᱲᱢᱚ ᱡᱚᱛᱚᱱ ᱠᱟᱛᱷᱟ, 24 ᱜᱷᱚᱱᱴᱟ ᱠᱷᱚᱱ 1 ᱜᱷᱚᱱᱴᱟ, ᱱᱚᱜᱼᱚ ᱱᱚᱣᱟ ᱠᱚ ᱪᱮᱛᱟᱱ ᱨᱮ ᱠᱚᱢᱮᱱᱴ ᱛᱟᱵᱚᱱ ᱯᱮ, ᱟᱹᱞᱤᱧ ᱴᱷᱤᱠ ᱠᱟᱛᱷᱟ ᱞᱤᱧ ᱞᱟᱹᱭ ᱠᱮᱜᱼᱟ ᱥᱮ ᱵᱟᱝᱟ᱾ ᱱᱚᱣᱟ ᱵᱷᱤᱰᱤᱭᱳ ᱫᱚ ᱦᱟᱸᱜ ᱱᱚᱛᱮ ᱨᱮᱞᱤᱧ ᱢᱩᱪᱟᱹᱫᱮᱜᱼᱟ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾